ᱟᱥᱟᱢ ᱠᱚ ᱫᱚᱨᱥᱚᱠ ᱠᱚ ᱧᱮᱞ ᱪᱮᱫ ᱯᱮ ᱠᱟᱱᱟ, ᱵᱤᱨ ᱵᱤᱨᱥᱟ ᱢᱩᱱᱰᱟ, ᱢᱮᱛᱟᱜ ᱢᱮ ᱫᱷᱟᱹᱨᱛᱤ ᱟᱵᱟ ᱵᱤᱨ ᱵᱤᱨᱥᱟ ᱢᱩᱱᱰᱟ ᱡᱟᱱᱟᱢ ᱢᱟᱦᱟ ᱠᱚ ᱢᱟᱱᱟᱣ ᱠᱮᱫᱟ ᱟᱥᱟᱢ ᱯᱚᱱᱚᱛ ᱵᱚᱰᱚᱞᱮᱱᱰ ᱮᱞᱟᱠᱟ ᱪᱤᱨᱟᱝ ᱡᱮᱞᱟ ᱨᱟᱵᱚᱱ ᱜᱷᱩᱴᱩ ᱵᱚᱞᱜᱟᱹᱰᱤ ᱨᱮ᱾ ᱵᱤᱨᱥᱟ ᱠᱚᱢᱟᱱᱰᱳ ᱵᱤᱴᱤ ᱜᱨᱩᱯ ᱦᱚᱛᱮᱛᱮ ᱛᱮᱦᱮᱧ ᱱᱚᱣᱟ ᱟᱭᱳᱡᱚᱱ ᱫᱚᱠᱚ ᱦᱩᱭ ᱦᱚᱪᱚ ᱟᱠᱟᱫᱼᱟ᱾ ᱟᱨ ᱱᱩᱠᱩ ᱠᱚ ᱧᱮᱞᱚᱜ ᱠᱟᱱᱟ, ᱱᱩᱠᱩ ᱫᱚ ᱵᱤᱨᱥᱟ ᱠᱚᱢᱟᱱᱰᱳ ᱯᱷᱳᱨᱥ ᱠᱚᱲᱟ ᱠᱚ ᱠᱟᱱᱟ ᱠᱚ, ᱵᱤᱴᱤ ᱜᱨᱩᱯ ᱨᱮᱱ᱾ ᱟᱨ ᱱᱩᱠᱩ ᱠᱚᱣᱟᱜ ᱠᱩᱨᱩᱢᱩᱴᱩ ᱛᱮᱜᱮ ᱛᱮᱦᱮᱧ ᱱᱚᱣᱟ ᱨᱟᱵᱚᱱ ᱜᱷᱩᱴᱩ ᱵᱚᱞ ᱜᱟᱹᱰᱤ ᱨᱮ ᱵᱤᱨᱥᱟ ᱢᱩᱱᱰᱟᱣᱟᱜ ᱡᱟᱱᱟᱢ ᱢᱟᱦᱟ ᱫᱚᱠᱚ ᱯᱟᱞᱚᱱ ᱮᱫᱟ᱾ ᱟᱨ ᱱᱤᱭᱟᱹ ᱚᱠᱛᱮ ᱨᱮ ᱵᱤᱨᱥᱟ ᱠᱚᱢᱟᱱᱰᱳ ᱵᱤᱴᱤ ᱜᱨᱩᱯ ᱨᱮᱱ CNC ᱵᱟᱫᱚᱞ ᱴᱩᱰᱩ, ᱱᱩᱭ ᱫᱚ ᱛᱮᱦᱮᱧᱟᱜ ᱱᱚᱣᱟ ᱟᱠᱷᱲᱟ ᱨᱮ ᱡᱷᱟᱹᱱᱰᱤ ᱨᱟᱠᱟᱵ ᱨᱮᱭᱟᱜ ᱢᱤᱫ ᱠᱟᱹᱢᱤ ᱦᱚᱨᱟᱭ ᱯᱩᱨᱟᱹᱣ ᱮᱫᱟ᱾ ᱟᱥᱟᱢ ᱠᱚ ᱫᱚᱨᱥᱚᱠ ᱠᱚ ᱧᱮᱞ ᱦᱚᱪᱚ ᱠᱮᱫ ᱯᱮᱭᱟ, ᱡᱷᱟᱹᱱᱰᱤ ᱦᱤᱯᱤᱲ ᱠᱮᱫᱟ ᱟᱨ ᱥᱟᱶᱛᱮ ᱵᱮᱲᱦᱟᱭ ᱛᱮᱠᱚ ᱧᱮᱞᱚᱜ ᱠᱟᱱᱟ, ᱱᱩᱠᱩ ᱡᱚᱛᱚ ᱵᱤᱨᱥᱟ ᱠᱚᱢᱟᱱᱰᱳ ᱠᱚᱲᱟ ᱠᱚ ᱠᱟᱱᱟ ᱠᱚ᱾ ᱟᱨ ᱱᱤᱭᱟᱹ ᱛᱟᱭᱚᱢ ᱵᱤᱨᱥᱟ ᱠᱚᱢᱟᱱᱰᱳ ᱨᱮᱱ ᱵᱤᱴᱤ ᱜᱨᱩᱯ ᱨᱮᱱ CNC ᱵᱟᱫᱚᱞ ᱴᱩᱰᱩ ᱢᱟᱭᱟᱢ ᱜᱚᱦᱟ ᱯᱤᱸᱰ ᱨᱮ ᱫᱷᱩᱯ ᱵᱟᱹᱛᱤ ᱡᱮᱨᱮᱫ ᱠᱮᱫᱟ᱾ ᱟᱨ ᱤᱱᱟᱹ ᱛᱟᱭᱚᱢ ᱰᱚᱵᱚᱜ ᱠᱟᱛᱮᱫ, ᱥᱮᱞᱳᱰ ᱠᱟᱛᱮᱫ ᱵᱤᱨᱥᱟ ᱢᱩᱱᱰᱟ ᱴᱷᱮᱱᱮ ᱪᱟᱞᱟᱣ ᱥᱩᱨ ᱮᱱᱟ᱾ ᱟᱨ ᱱᱚᱰᱮ ᱠᱚ ᱧᱮᱞᱚᱜ ᱠᱟᱱ ᱵᱮᱲᱦᱟᱭ ᱛᱮ ᱟᱹᱰᱤ ᱩᱛᱟᱹᱨ ᱵᱤᱨᱥᱟ ᱠᱚᱢᱟᱱᱰᱳ ᱵᱤᱴᱤ ᱜᱨᱩᱯ ᱨᱮᱱ ᱡᱚᱛᱚ ᱠᱚᱲᱟ ᱠᱚ ᱥᱟᱶᱛᱮ ᱟᱹᱛᱩ ᱯᱟᱲᱟ ᱨᱮ ᱥᱮ ᱟᱹᱛᱩ ᱮᱞᱟᱠᱟ ᱨᱮ ᱟᱹᱰᱤ ᱩᱛᱟᱹᱨ ᱦᱚᱲ ᱠᱚᱦᱚᱸ ᱥᱮᱴᱮᱨ ᱨᱮ ᱦᱮᱱᱟᱜ ᱠᱚᱣᱟ᱾ ᱢᱮᱱᱠᱷᱟᱱ 146ᱛᱚᱢ ᱵᱤᱨᱥᱟ ᱢᱩᱱᱰᱟ ᱡᱟᱱᱟᱢ ᱢᱟᱦᱟ ᱢᱟᱱᱟᱣ ᱚᱠᱛᱮ ᱨᱮ ᱮᱱᱮᱡ ᱥᱮᱨᱮᱧ ᱫᱚᱞ ᱦᱚᱸ ᱦᱮᱱᱟᱜ ᱠᱚᱣᱟ ᱟᱨ ᱱᱩᱠᱩ ᱦᱚᱸ ᱟᱹᱰᱤ ᱠᱩᱥᱤ ᱨᱟᱹᱥᱠᱟᱹ ᱛᱮᱠᱚ ᱮᱱᱮᱡ ᱥᱮᱨᱮᱧ ᱮᱫᱟ ᱟᱨ ᱟᱹᱰᱤ ᱥᱟᱸᱜᱮ ᱯᱷᱟᱹᱫ ᱡᱟᱨᱣᱟ ᱦᱚᱲ ᱢᱮᱱᱟᱜ ᱠᱚᱣᱟ᱾ ᱥᱟᱱᱟᱢ ᱦᱚᱲ ᱧᱮᱞ ᱢᱚᱜᱚᱱ ᱨᱮ ᱦᱮᱱᱟᱜ ᱠᱚᱣᱟ᱾ ᱟᱨ ᱥᱟᱶᱛᱮ ᱱᱚᱰᱮ 31 ᱱᱚᱝ ᱥᱤᱫᱽᱞᱤ ᱵᱤᱫᱷᱟᱱ ᱥᱚᱵᱷᱟ ᱥᱚᱢᱚᱥᱴᱤ ᱨᱮᱱ MLA Jayanta ᱵᱚᱥᱩᱢᱛᱟᱨᱤ ᱦᱚᱸ ᱥᱮᱴᱮᱨ ᱞᱮᱱᱟᱭ ᱱᱚᱣᱟ ᱵᱤᱨᱥᱟ ᱢᱩᱱᱰᱟ ᱡᱟᱱᱟᱢ ᱢᱟᱦᱟ ᱚᱠᱛᱚ ᱨᱮ᱾ ᱡᱟᱱᱟᱢ ᱢᱟᱦᱟ ᱢᱟᱱᱟᱣ ᱚᱠᱛᱚ ᱨᱮ ᱱᱚᱣᱟ ᱫᱚ ᱧᱮᱞ ᱦᱚᱪᱚ ᱠᱮᱫ ᱯᱮᱭᱟ ᱨᱟᱵᱚᱱ ᱜᱷᱩᱴᱩ ᱵᱚᱞ ᱜᱟᱹᱰᱤ ᱨᱮ᱾ ᱟᱥᱟᱢ ᱠᱚ ᱫᱚᱨᱥᱚᱠ ᱠᱚ, ᱱᱤᱭᱟᱹ ᱥᱟᱶᱛᱮ ᱟᱨ ᱢᱤᱫ ᱢᱟᱨᱟᱝ ᱠᱷᱚᱵᱚᱨ ᱫᱚ ᱱᱚᱣᱟ ᱠᱟᱱ ᱜᱮᱭᱟ, ᱛᱤᱱᱟᱹᱜ ᱫᱚ ᱱᱚᱰᱮ ᱠᱚ ᱥᱮᱴᱮᱨ ᱞᱮᱱ ᱠᱷᱚᱵᱚᱨᱤᱭᱟᱹ, ᱢᱮᱛᱟᱜ ᱢᱮ ᱥᱟᱝᱵᱟᱫᱤᱠ ᱜᱟᱛᱮ ᱠᱚ, ᱱᱩᱠᱩ ᱦᱚᱸ ᱜᱟᱢᱪᱷᱟ ᱞᱟᱫᱮ ᱟᱛᱮ ᱠᱚ ᱟᱛᱟᱝ ᱫᱟᱨᱟᱢ ᱠᱮᱫ ᱠᱚᱣᱟ ᱱᱚᱣᱟ ᱟᱠᱷᱲᱟ ᱨᱮ᱾